ᱱᱚᱣᱟ ᱵᱷᱤᱰᱤᱭᱳ ᱯᱮ ᱧᱮᱞᱮᱫ ᱥᱟᱱᱟᱢ ᱵᱚᱭᱦᱟ ᱢᱤᱥᱨᱟ ᱠᱚ, ᱥᱟᱹᱜᱩᱱ ᱡᱚᱦᱟᱨ᱾ ᱛᱮᱦᱮᱧᱟᱜ ᱵᱷᱤᱰᱤᱭᱳ ᱨᱮᱵᱚ ᱵᱟᱰᱟᱭ ᱫᱟᱲᱮᱭᱟᱜᱼᱟ ᱡᱮ ᱱᱚᱨᱚᱠ ᱨᱮᱱ ᱢᱟᱹᱞᱤᱠ ᱚᱠᱚᱭ? ᱟᱭᱢᱟ ᱫᱷᱚᱨᱚᱢ, ᱟᱭᱢᱟ ᱫᱷᱚᱨᱚᱢ ᱥᱟᱥᱛᱨᱚ ᱱᱚᱨᱚᱠ ᱵᱟᱵᱚᱫ ᱛᱮ ᱟᱭᱢᱟ ᱯᱨᱚᱠᱟᱨᱮ ᱨᱚᱲᱟᱭ, ᱢᱮᱱᱠᱷᱟᱱ ᱥᱟᱹᱨᱤ ᱫᱚ ᱪᱮᱫ ᱠᱟᱱᱟ, ᱛᱮᱦᱮᱧ ᱱᱚᱣᱟ ᱵᱷᱤᱰᱤᱭᱳ ᱨᱮ ᱵᱚ ᱵᱟᱰᱟᱭ ᱫᱟᱲᱮᱭᱟᱜᱼᱟ᱾ ᱥᱚᱱᱚᱛ ᱯᱩᱛᱷᱤ ᱵᱟᱭᱵᱮᱞ ᱢᱟᱛᱷᱟᱭ ᱚᱞ ᱟᱠᱟᱫ ᱵᱷᱟᱜᱮ ᱥᱚᱢᱵᱟᱫ 25 ᱨᱮ 41 ᱨᱮ ᱱᱚᱣᱟ ᱚᱞᱚᱜᱚᱜᱼᱟ᱾ ᱚᱱᱟ ᱠᱟᱛᱮ ᱩᱱᱠᱩ ᱠᱚᱧᱪᱮ ᱥᱮᱫ ᱨᱮᱱ ᱠᱚᱭ ᱢᱮᱛᱟᱜ ᱠᱚᱣᱟ, ᱢᱮᱱᱟᱜ ᱯᱮ ᱥᱟᱨᱟᱯᱟᱱ ᱠᱚ ᱫᱚ ᱤᱧ ᱴᱷᱮᱱ ᱠᱷᱚᱱ ᱪᱟᱞᱟᱜ ᱯᱮ, ᱥᱚᱭᱛᱟᱱ ᱟᱨ ᱩᱱᱤ ᱨᱮᱱ ᱫᱩᱛ ᱠᱚ ᱞᱟᱹᱜᱤᱫ ᱛᱮᱭᱟᱨ ᱟᱠᱟᱱ ᱡᱟᱭᱡᱩᱜᱽ ᱥᱮᱸᱜᱮᱞ ᱛᱮ᱾ ᱱᱚᱰᱮ ᱵᱚ ᱵᱟᱰᱟᱭ ᱫᱟᱲᱮᱭᱟᱜ ᱠᱟᱱᱟ ᱡᱮ ᱱᱚᱨᱚᱠ ᱫᱚ ᱢᱤᱫᱴᱟᱝ ᱵᱮᱱᱟᱣ ᱟᱠᱟᱱ ᱴᱷᱟᱹᱭ ᱠᱟᱱᱟ᱾ ᱟᱨ ᱱᱚᱰᱮ ᱱᱚᱣᱟ ᱦᱚᱸᱵᱚ ᱧᱮᱞ ᱫᱟᱲᱮᱭᱟᱜ ᱠᱟᱱᱟ ᱡᱮ ᱱᱚᱨᱚᱠ ᱫᱚ ᱢᱟᱱᱣᱟ ᱞᱟᱹᱜᱤᱫ ᱫᱚ ᱵᱟᱝ ᱜᱮ ᱵᱮᱱᱟᱣ ᱟᱠᱟᱱᱟ, ᱢᱮᱱᱠᱷᱟᱱ ᱥᱚᱭᱛᱟᱱ ᱟᱨ ᱟᱡ ᱨᱮᱱ ᱫᱩᱛ ᱠᱚ ᱞᱟᱹᱜᱤᱫ ᱵᱮᱱᱟᱣ ᱟᱠᱟᱱᱟ᱾ ᱟᱨ ᱥᱚᱭᱛᱟᱱ ᱫᱚ ᱤᱥᱥᱚᱨ ᱨᱮᱱ ᱵᱟᱹᱭᱨᱤ ᱠᱟᱱᱟᱭ, ᱚᱱᱟᱛᱮ ᱩᱱᱤ ᱞᱟᱹᱜᱤᱫ ᱱᱚᱨᱚᱠ ᱫᱚ ᱵᱮᱱᱟᱣ ᱟᱠᱟᱱᱟ, ᱢᱮᱱᱠᱷᱟᱱ ᱢᱟᱱᱣᱟ ᱞᱟᱹᱜᱤᱫ ᱫᱚ ᱱᱚᱨᱚᱠ ᱫᱚ ᱵᱟᱝ ᱜᱮ ᱵᱮᱱᱟᱣ ᱟᱠᱟᱱᱟ᱾ ᱢᱟᱛᱷᱟᱭ ᱚᱞ ᱟᱠᱟᱫ ᱵᱷᱟᱜᱮ ᱥᱚᱢᱵᱟᱫ 10 ᱨᱮᱭᱟᱜ 28 ᱨᱮ ᱚᱞᱚᱜᱚᱜᱼᱟ, ᱟᱨ ᱚᱠᱚᱭ ᱦᱚᱲᱢᱚ ᱠᱚ ᱜᱚᱡᱟ, ᱢᱮᱱᱠᱷᱟᱱ ᱡᱤᱣᱤ ᱫᱚ ᱵᱟᱠᱚ ᱜᱚᱡ ᱫᱟᱲᱮᱭᱟᱜᱼᱟ, ᱩᱱᱠᱩ ᱫᱚ ᱟᱞᱚᱯᱮ ᱵᱚᱛᱚᱨ ᱟᱠᱚᱣᱟ᱾ ᱵᱤᱪᱠᱚᱢ ᱚᱠᱚᱭ ᱡᱤᱣᱤ ᱟᱨ ᱦᱚᱲᱢᱚ ᱵᱟᱱᱟᱨ ᱜᱮ ᱱᱚᱨᱚᱠ ᱨᱮ ᱱᱚᱥᱴᱚᱭ ᱞᱟᱹᱜᱤᱫ ᱫᱟᱲᱮ ᱢᱮᱱᱟᱜ ᱛᱟᱭᱟ, ᱩᱱᱤ ᱜᱮ ᱵᱚᱛᱚᱨᱟᱭ ᱯᱮ᱾ ᱱᱚᱣᱟ ᱯᱚᱫ ᱦᱚᱛᱮ ᱱᱚᱣᱟ ᱵᱟᱲᱟᱭᱚᱜ ᱠᱟᱱᱟ, ᱡᱟᱦᱟᱸᱭ ᱟᱵᱚ ᱠᱚ ᱦᱚᱲᱢᱚ ᱡᱤᱣᱤ ᱮᱢ ᱠᱟᱛᱮ, ᱥᱟᱱᱟᱢᱟᱜ ᱮᱢ ᱠᱟᱛᱮ ᱟᱵᱚ ᱠᱚᱭ ᱵᱮᱱᱟᱣ ᱟᱠᱟᱫ ᱵᱚᱱᱟᱭ, ᱩᱱᱤ ᱴᱷᱮᱱ ᱜᱮ ᱱᱚᱣᱟ ᱫᱟᱲᱮ ᱢᱮᱱᱟᱜᱼᱟ ᱡᱮ ᱟᱵᱚ ᱫᱚ ᱱᱚᱨᱚᱠ ᱨᱮ ᱠᱷᱟᱫᱽᱞᱮ ᱞᱟᱹᱜᱤᱫ ᱟᱨ ᱥᱮᱨᱢᱟ ᱛᱮ ᱤᱫᱤ ᱞᱟᱹᱜᱤᱫ ᱦᱚᱸ᱾ ᱯᱨᱚᱠᱨᱤᱛ ᱨᱮ ᱱᱚᱨᱚᱠ ᱨᱮᱱ ᱢᱟᱹᱞᱤᱠ ᱫᱚ ᱤᱥᱥᱚᱨ ᱠᱟᱱᱟᱭ, ᱡᱟᱦᱟᱸᱭ ᱫᱚ ᱱᱚᱣᱟ ᱫᱷᱟᱹᱨᱛᱤ ᱥᱮᱨᱢᱟ ᱥᱟᱱᱟᱢᱟᱜ ᱮ ᱵᱮᱱᱟᱣ ᱟᱠᱟᱫ᱾ ᱟᱨ ᱩᱱᱤ ᱦᱚᱸ ᱢᱟᱱᱣᱟ ᱞᱟᱹᱜᱤᱫ ᱱᱚᱨᱚᱠ ᱫᱚ ᱵᱟᱭ ᱵᱮᱱᱟᱣ ᱞᱮᱫᱼᱟ, ᱢᱮᱱᱠᱷᱟᱱ ᱟᱡ ᱵᱤᱨᱩᱫᱽ ᱨᱮ ᱡᱟᱦᱟᱸᱭ ᱠᱚ ᱛᱤᱸᱜᱩ ᱟᱠᱟᱱ, ᱩᱱᱠᱩ ᱥᱚᱭᱛᱟᱱ ᱟᱨ ᱟᱡ ᱫᱩᱛ ᱠᱚ ᱞᱟᱹᱜᱤᱫ ᱱᱚᱨᱚᱠ ᱫᱚᱭ ᱵᱮᱱᱟᱣ ᱠᱮᱫᱼᱟ᱾ ᱢᱮᱱᱠᱷᱟᱱ ᱢᱟᱱᱣᱟ ᱛᱮᱦᱮᱧ ᱡᱮᱛᱮ ᱵᱮᱲᱮ ᱤᱥᱥᱚᱨᱟᱜ ᱫᱩᱞᱟᱹᱲ ᱵᱟᱭ ᱟᱛᱟᱝ ᱮᱜᱼᱟ, ᱢᱮᱱᱠᱷᱟᱱ ᱩᱱᱤ ᱦᱚᱸ ᱤᱥᱥᱚᱨ ᱨᱮᱱ ᱵᱟᱹᱭᱨᱤ ᱦᱩᱭᱩᱜ ᱠᱟᱱᱟᱭ ᱟᱨ ᱤᱥᱥᱚᱨ ᱵᱤᱨᱩᱫᱽ ᱨᱮ ᱪᱟᱞᱟᱜ ᱠᱟᱱᱟᱭ, ᱡᱟᱦᱟᱸ ᱯᱷᱚᱞ ᱨᱮ ᱩᱱᱤ ᱦᱚᱸ ᱟᱨ ᱱᱚᱨᱚᱠ ᱨᱮᱱ ᱵᱷᱟᱹᱜᱤᱫᱟᱨᱮ ᱦᱩᱭᱩᱜ ᱠᱟᱱᱟ᱾ ᱱᱚᱨᱚᱠ ᱵᱟᱵᱚᱫ ᱛᱮ ᱡᱟᱦᱟᱸᱭ ᱡᱩᱫᱤ ᱥᱟᱹᱨᱤ ᱯᱚᱨᱤᱪᱚᱭ ᱟᱨ ᱵᱟᱹᱲᱛᱤ ᱠᱟᱛᱷᱟᱭ ᱨᱚᱲ ᱠᱟᱜ, ᱟᱨ ᱩᱱᱤ ᱫᱚ ᱦᱩᱭᱩᱜ ᱠᱟᱱᱟ ᱡᱤᱥᱩ ᱢᱟᱹᱥᱤ᱾ ᱟᱨ ᱡᱟᱦᱟᱸᱭ ᱥᱚᱴᱷᱤᱠ ᱞᱮᱠᱟᱛᱮ ᱱᱚᱨᱚᱠ ᱚᱠᱚᱭ ᱠᱚᱠᱚ ᱪᱟᱞᱟᱜᱼᱟ, ᱟᱨ ᱚᱱᱟ ᱵᱟᱵᱚᱫ ᱛᱮ ᱥᱚᱴᱷᱤᱠ ᱯᱨᱚᱢᱟᱬ ᱡᱤᱥᱩ ᱢᱟᱹᱥᱤ ᱜᱮ ᱥᱚᱫᱚᱨ ᱟᱠᱟᱫ᱾ ᱫᱚᱥᱟᱨ ᱛᱷᱮᱥᱟᱞᱳᱱᱤᱠᱟ 1 ᱨᱮ 8, ᱡᱟᱦᱟᱸᱭ ᱤᱥᱥᱚᱨ ᱵᱟᱠᱚ ᱢᱟᱱᱟᱭᱟ ᱟᱨ ᱯᱨᱚᱵᱷᱩ ᱡᱤᱥᱩ ᱢᱟᱹᱥᱤᱭᱟᱜ ᱵᱷᱟᱜᱮ ᱥᱚᱢᱵᱟᱫ ᱵᱟᱠᱚ ᱢᱟᱱᱟᱣᱟ, ᱚᱨᱛᱷᱟᱛ ᱡᱤᱥᱩ ᱢᱟᱹᱥᱤ ᱵᱟᱠᱚ ᱟᱛᱟᱝᱮᱭᱟ, ᱚᱨᱛᱷᱟᱛ ᱤᱥᱥᱚᱨᱟᱜ ᱫᱩᱞᱟᱹᱲ ᱵᱟᱠᱚ ᱟᱛᱟᱝᱟ, ᱩᱱᱠᱩ ᱫᱚ ᱡᱟᱭᱡᱩᱜᱽ ᱥᱟᱹᱡᱟᱹᱭ ᱚᱨᱛᱷᱟᱛ ᱱᱚᱨᱚᱠ ᱛᱮᱠᱚ ᱪᱟᱞᱟᱜᱼᱟ᱾ ᱥᱚᱫᱚᱨ ᱯᱩᱛᱷᱤ 20 ᱨᱮᱭᱟᱜ 10 ᱠᱷᱚᱱᱟᱜ 14᱾ ᱟᱨ ᱩᱱᱠᱩ ᱵᱩᱞᱩᱡ ᱥᱚᱭᱛᱟᱱ ᱫᱚ ᱥᱮᱸᱜᱮᱞ ᱟᱨ ᱜᱚᱱᱫᱷᱚᱠ ᱨᱮᱭᱟᱜ ᱫᱚᱨᱭᱟ ᱨᱮ ᱠᱷᱟᱫᱽᱞᱮ ᱦᱚᱪᱚᱭᱮᱱᱟ, ᱚᱱᱮ ᱚᱠᱟᱨᱮ ᱩᱱᱤ ᱡᱟᱱᱣᱟᱨ ᱟᱨ ᱩᱱᱤ ᱮᱲᱮ ᱱᱟᱹᱵᱤ ᱦᱚᱸ ᱢᱮᱱᱟᱜ ᱠᱤᱱᱟ, ᱟᱨ ᱥᱤᱧ ᱠᱮ ᱥᱤᱧ, ᱥᱤᱧ ᱠᱮ ᱧᱤᱫᱟᱹ ᱡᱟᱭᱡᱩᱜᱽ ᱦᱟᱹᱵᱤᱡ ᱠᱚ ᱥᱟᱥᱮᱛᱚᱜᱼᱟ᱾ ᱟᱨ ᱢᱤᱫᱴᱮᱱ ᱢᱟᱨᱟᱝ ᱯᱩᱸᱰ ᱥᱤᱝᱦᱟᱥᱚᱱ ᱤᱧ ᱧᱮᱞ ᱠᱮᱫᱟ, ᱟᱨ ᱚᱱᱟᱨᱮ ᱫᱩᱲᱩᱵ ᱟᱠᱟᱱᱤᱡ ᱩᱱᱤᱭᱟᱜ ᱢᱮᱫᱦᱟᱣ ᱥᱟᱢᱟᱝ ᱠᱷᱚᱱ ᱫᱷᱟᱹᱨᱛᱤ ᱟᱨ ᱥᱮᱨᱢᱟ ᱫᱚ ᱧᱤᱨ ᱯᱷᱟᱨᱟᱠ ᱮᱱᱟ, ᱟᱨ ᱚᱱᱟᱠᱤᱱ ᱞᱟᱹᱜᱤᱫ ᱴᱷᱟᱹᱭ ᱫᱚ ᱵᱟᱝ ᱧᱟᱢ ᱞᱮᱱᱟ᱾ ᱟᱨ ᱜᱚᱡ ᱠᱚ ᱧᱮᱞ ᱠᱮᱫ ᱠᱚᱣᱟ, ᱦᱩᱯᱛᱤ ᱠᱚ ᱟᱨ ᱦᱟᱯᱲᱟᱜ ᱠᱚᱜᱮ ᱥᱤᱝᱦᱟᱥᱚᱱ ᱥᱟᱢᱟᱝ ᱨᱮᱠᱚ ᱛᱤᱸᱜᱩ ᱟᱠᱟᱱᱟ, ᱟᱨ ᱯᱩᱛᱷᱤ ᱠᱚᱫᱚ ᱚᱴᱟᱜ ᱦᱚᱪᱚᱭᱮᱱᱟ, ᱟᱨ ᱢᱤᱫᱴᱟᱝ ᱮᱴᱟᱜ ᱯᱩᱛᱷᱤ ᱦᱚᱸ ᱚᱴᱟᱜ ᱦᱚᱪᱚᱭᱮᱱᱟ, ᱚᱱᱟ ᱫᱚ ᱡᱤᱭᱚᱱ ᱨᱮᱭᱟᱜ ᱯᱩᱛᱷᱤ ᱜᱮ᱾ ᱟᱨ ᱜᱚᱡ ᱠᱚᱫᱚ ᱚᱱᱟ ᱠᱚ ᱯᱩᱛᱷᱤ ᱨᱮ ᱚᱞ ᱟᱠᱟᱱ ᱠᱚ ᱠᱚᱛᱮ ᱠᱚ ᱵᱤᱪᱟᱹᱨ ᱦᱚᱪᱚᱭᱮᱱᱟ, ᱟᱠᱚᱣᱟᱜ ᱠᱟᱹᱢᱤ ᱠᱚ ᱞᱮᱠᱟᱜᱮ᱾ ᱟᱨ ᱡᱟᱞᱟᱯᱩᱨᱤ ᱫᱚ ᱟᱡ ᱨᱮᱠᱚ ᱛᱟᱦᱮᱸ ᱠᱟᱱ ᱜᱚᱡ ᱠᱚᱭ ᱮᱢᱟᱫ ᱠᱚᱣᱟ, ᱟᱨ ᱢᱚᱨᱚᱱ ᱟᱨ ᱯᱟᱛᱟᱞᱯᱩᱨᱤ ᱦᱚᱸ ᱟᱹᱠᱤᱱ ᱨᱮᱠᱚ ᱛᱟᱦᱮᱸ ᱠᱟᱱ ᱜᱚᱡ ᱠᱚᱠᱤᱱ ᱮᱢᱟᱫ ᱠᱚᱣᱟ᱾ ᱟᱨ ᱢᱤᱫ ᱠᱮ ᱢᱤᱫ ᱦᱚᱲ ᱟᱠᱚᱣᱟᱜ ᱠᱟᱹᱢᱤ ᱠᱚ ᱞᱮᱠᱟ ᱠᱚ ᱵᱤᱪᱟᱹᱨ ᱦᱚᱪᱚᱭᱮᱱᱟ᱾ ᱟᱨ ᱢᱚᱨᱚᱱ ᱟᱨ ᱯᱟᱛᱟᱞᱯᱩᱨᱤ ᱫᱚ ᱥᱮᱸᱜᱮᱞ ᱫᱚᱨᱭᱟᱭ ᱨᱮᱠᱤᱱ ᱠᱷᱟᱫᱽᱞᱮ ᱦᱚᱪᱚᱭᱮᱱᱟ᱾ ᱱᱚᱣᱟ ᱜᱮ ᱫᱚᱥᱟᱨ ᱜᱩᱡᱩᱜ ᱫᱚ, ᱢᱮᱛᱟᱜ ᱢᱮ ᱥᱮᱸᱜᱮᱞ ᱫᱚᱨᱭᱟ ᱜᱮ᱾ ᱟᱨ ᱡᱟᱦᱟᱸᱭ ᱜᱮ ᱚᱱᱟ ᱡᱤᱭᱚᱱ ᱨᱮᱭᱟᱜ ᱯᱩᱛᱷᱤ ᱨᱮ ᱚᱞ ᱟᱠᱟᱱ ᱵᱟᱠᱚ ᱧᱟᱢ ᱞᱮᱱ, ᱩᱱᱤ ᱫᱚ ᱥᱮᱸᱜᱮᱞ ᱫᱚᱨᱭᱟ ᱨᱮᱠᱚ ᱠᱷᱟᱫᱽᱞᱮ ᱦᱚᱪᱚᱭᱮᱱᱟ᱾ ᱫᱩᱞᱟᱹᱲᱤᱭᱟᱹ ᱠᱚ, ᱱᱚᱰᱮ ᱵᱚ ᱵᱟᱰᱟᱭ ᱫᱟᱲᱮᱭᱟᱜ ᱠᱟᱱᱟ ᱡᱮ ᱤᱥᱥᱚᱨᱟᱜ ᱵᱤᱪᱟᱹᱨ ᱫᱤᱱ ᱨᱮᱭᱟᱜ ᱥᱚᱫᱚᱨ ᱠᱟᱛᱷᱟ ᱡᱤᱵᱚᱱ ᱯᱩᱛᱷᱤ ᱠᱚᱨᱮ ᱚᱞ ᱟᱠᱟᱱ ᱞᱮᱠᱟ ᱟᱨ ᱟᱠᱚᱣᱟᱜ ᱠᱟᱹᱢᱤ ᱞᱮᱠᱟᱛᱮ ᱚᱸᱰᱮ ᱵᱤᱪᱟᱹᱨ ᱦᱩᱭᱩᱜ ᱠᱟᱱᱟ᱾ ᱟᱨ ᱚᱱᱟ ᱯᱚᱨᱮᱛᱮ ᱥᱮᱸᱜᱮᱞ ᱫᱚᱨᱭᱟ ᱨᱮᱠᱚ ᱠᱷᱟᱫᱽᱞᱮ ᱦᱚᱪᱚᱜ ᱠᱟᱱᱟ, ᱚᱱᱟᱜᱮ ᱫᱚᱥᱟᱨ ᱜᱩᱡᱩᱜ᱾ ᱱᱚᱰᱮ ᱵᱟᱰᱟᱭ ᱨᱮᱭᱟᱜ ᱵᱤᱥᱚᱭ ᱱᱚᱣᱟ ᱠᱟᱱᱟ ᱡᱮ ᱤᱥᱥᱚᱨ ᱜᱮ ᱵᱤᱪᱟᱹᱨᱤ ᱟᱨ ᱱᱚᱨᱚᱠ ᱨᱮ ᱠᱷᱟᱫᱽᱞᱮ ᱫᱟᱲᱮ ᱨᱮᱭᱟᱜ ᱥᱟᱢᱚᱨᱛᱷᱚ ᱟᱨ ᱚᱫᱷᱤᱠᱟᱨ ᱢᱮᱱᱟᱜ ᱛᱟᱭᱟ᱾ ᱱᱚᱣᱟ ᱵᱷᱤᱰᱤᱭᱳ ᱦᱚᱛᱮᱛᱮ ᱱᱚᱣᱟ ᱵᱚ ᱵᱟᱰᱟᱭ ᱠᱮᱜᱼᱟ ᱡᱮ ᱱᱚᱨᱚᱠ ᱨᱮᱱ ᱢᱟᱹᱞᱤᱠ ᱥᱚᱭᱛᱟᱱ ᱫᱚ ᱵᱟᱝ ᱠᱟᱱᱟᱭ, ᱢᱮᱱᱠᱷᱟᱱ ᱤᱥᱥᱚᱨ ᱠᱟᱱᱟᱭ᱾ ᱠᱚᱞᱚᱥᱤᱭᱚ 1 ᱨᱮᱭᱟᱜ 16 ᱨᱮ ᱱᱚᱣᱟᱭ ᱥᱚᱫᱚᱨᱟ, ᱮᱱᱛᱮ ᱩᱱᱤ ᱨᱮᱜᱮ ᱥᱟᱱᱟᱢᱟᱜ ᱠᱚᱫᱚ ᱥᱤᱨᱡᱟᱹᱣ ᱮᱱᱟ, ᱚᱨᱛᱷᱟᱛ ᱡᱤᱥᱩ ᱢᱟᱹᱥᱤ ᱨᱮᱜᱮ᱾ ᱥᱮᱨᱢᱟ ᱨᱮ ᱟᱨ ᱫᱷᱟᱹᱨᱛᱤ ᱨᱮ ᱧᱮᱞᱚᱜ ᱠᱟᱱ ᱠᱚ ᱟᱨ ᱵᱟᱝ ᱧᱮᱞᱚᱜ ᱠᱟᱱᱟᱜ ᱠᱚ, ᱥᱤᱝᱦᱟᱥᱚᱱ ᱠᱚᱜᱮ, ᱪᱮᱫ ᱢᱟᱹᱞᱤᱠ ᱠᱚᱜᱮ, ᱟᱨ ᱪᱮᱫ ᱨᱟᱡᱽ ᱠᱚᱜᱮ, ᱪᱮᱫ ᱮᱠᱛᱤᱨᱤ ᱠᱚᱜᱮ, ᱪᱮᱫ ᱥᱟᱱᱟᱢᱟᱜ ᱠᱚᱫᱚ ᱩᱱᱤ ᱦᱚᱛᱮᱛᱮ ᱟᱨ ᱩᱱᱤ ᱞᱟᱹᱜᱤᱫ ᱜᱮ ᱥᱤᱨᱡᱟᱹᱣ ᱠᱟᱱᱟ᱾ ᱱᱚᱰᱮ ᱱᱚᱣᱟᱭ ᱥᱚᱫᱚᱨᱮᱫᱼᱟ ᱡᱮ ᱧᱮᱞᱚᱜ ᱠᱟᱱᱟ ᱠᱚ ᱟᱨ ᱵᱟᱝ ᱧᱮᱞᱚᱜ ᱠᱟᱱᱟ ᱠᱚ, ᱚᱨᱛᱷᱟᱛ ᱛᱮᱦᱮᱧ ᱡᱟᱦᱟᱸ ᱫᱚ ᱱᱚᱨᱚᱠ ᱵᱟᱝ ᱧᱮᱞᱚᱜ ᱠᱟᱱᱟ, ᱢᱮᱱᱠᱷᱟᱱ ᱤᱥᱥᱚᱨ ᱜᱮ ᱱᱚᱣᱟ ᱫᱚ ᱥᱤᱨᱡᱟᱹᱣ ᱟᱠᱟᱫᱼᱟ᱾ ᱤᱥᱥᱚᱨ ᱜᱮ ᱱᱚᱣᱟ ᱨᱮᱭᱟᱜ ᱥᱤᱥᱤᱨᱡᱟᱹᱣᱤᱡ ᱠᱟᱱᱟᱭ᱾ ᱛᱚ ᱫᱩᱞᱟᱹᱲᱤᱭᱟᱹ ᱠᱚ, ᱛᱮᱦᱮᱧᱟᱜ ᱵᱷᱤᱰᱤᱭᱳ ᱨᱮ ᱱᱤᱱᱟᱹᱜ ᱜᱮ᱾ ᱯᱨᱚᱵᱷᱩ ᱟᱯᱮ ᱥᱟᱱᱟᱢ ᱠᱚ ᱵᱚᱦᱚᱨ ᱟᱨ ᱜᱚᱲᱚ ᱟᱯᱮ ᱢᱟ᱾